ᱡᱚᱦᱟᱨ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟᱱᱟᱜ ᱵᱞᱚᱜ ᱨᱮ᱾ ᱱᱚᱣᱟ ᱠᱚ ᱧᱮᱞ ᱠᱟᱛᱮ ᱯᱮ ᱵᱩᱡᱮᱫ ᱠᱟᱱ ᱜᱮᱭᱟ ᱡᱮ ᱢᱚᱡᱟᱜ ᱠᱚ ᱡᱚᱢ ᱦᱚᱪᱚ ᱞᱮᱭᱟ ᱛᱮᱦᱮᱧ ᱫᱚ, ᱪᱮᱫᱟᱜ ᱥᱮ 14 ᱱᱚᱵᱷᱮᱢᱵᱚᱨ ᱠᱟᱱᱟ ᱛᱮᱦᱮᱧ ᱫᱚ᱾ ᱵᱟᱲᱟᱭ ᱜᱮᱭᱟ ᱵᱚᱱ, 14 ᱱᱚᱵᱷᱮᱢᱵᱚᱨ ᱫᱚ ᱵᱷᱟᱨᱚᱛ ᱨᱤᱱᱤᱡ ᱯᱟᱹᱦᱤᱞ ᱯᱨᱚᱫᱷᱟᱱ ᱢᱚᱱᱛᱨᱤ ᱯᱚᱱᱰᱤᱛ ᱡᱚᱣᱟᱦᱚᱨᱞᱟᱞ ᱱᱮᱦᱨᱩᱣᱟᱜ ᱡᱚᱱᱚᱢ ᱫᱤᱱ ᱧᱩᱛᱩᱢᱟᱱ ᱛᱮᱵᱚᱱ ᱵᱟᱲᱟᱭ ᱛᱟᱦᱮᱱᱟ᱾ ᱪᱮᱫᱟᱜ ᱥᱮ ᱱᱩᱭ ᱫᱚ ᱜᱤᱫᱽᱨᱟᱹᱣᱟᱜ ᱩᱯᱚᱨ ᱨᱮ ᱟᱹᱰᱤ ᱢᱟᱭᱟ ᱫᱩᱞᱟᱹᱲ ᱛᱟᱦᱮᱸ ᱠᱟᱱ ᱛᱟᱭᱟ᱾ ᱩᱱᱤᱭᱟᱜ ᱡᱚᱱᱚᱢ ᱫᱤᱱ ᱠᱷᱩᱥᱤ ᱨᱮᱜᱮ ᱟᱵᱚ ᱫᱚ ᱠᱷᱩᱥᱤ ᱵᱚᱱ ᱢᱟᱱᱟᱣ ᱛᱟᱦᱮᱱᱟ᱾ ᱛᱚ ᱟᱞᱮ ᱦᱚᱸᱞᱮ ᱠᱷᱩᱥᱤᱭᱮᱫᱟ᱾ ᱢᱟ ᱮᱱᱠᱷᱟᱱ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱢ ᱢᱚᱡᱽ ᱛᱮ ᱠᱷᱩᱞᱟᱹ ᱦᱚᱸ ᱵᱟᱠᱚ ᱠᱷᱩᱞᱟᱹ ᱦᱚᱪᱚᱭᱮᱫᱟ᱾ ᱵᱟᱵᱟ ᱨᱮ᱾ ᱜᱮᱥ ᱦᱚᱸᱠᱚ ᱪᱟᱵᱟ ᱠᱮᱫᱟ᱾ ᱮᱭᱟ, ᱵᱷᱤᱰᱤᱭᱳ ᱧᱮᱞ ᱠᱟᱛᱮ ᱠᱚᱢ ᱥᱮ ᱠᱚᱢ ᱞᱟᱡ ᱫᱚ ᱵᱤ ᱛᱮᱜᱮ᱾ ᱜᱟᱛᱮ ᱠᱚ, ᱧᱮᱞ ᱠᱮᱫ ᱜᱮᱭᱟ ᱯᱮ, ᱵᱟᱨᱭᱟ ᱟᱛᱮ ᱵᱷᱟᱴᱳᱨᱟ ᱠᱚ ᱮᱢ ᱠᱟᱫᱟ᱾ ᱚᱱᱟ ᱫᱚ ᱵᱷᱟᱴᱳᱨᱟ ᱫᱚ ᱵᱟᱠᱚ ᱢᱮᱛᱟᱜᱼᱟ, ᱠᱟᱴᱳᱨᱟ ᱠᱚ ᱢᱮᱛᱟᱜᱼᱟ᱾ ᱠᱟᱭ ᱠᱤ ᱟᱹᱰᱤ ᱜᱮ ᱠᱟᱹᱴᱤᱡ ᱠᱟᱹᱴᱤᱡ ᱜᱮᱭᱟ ᱱᱤᱭᱟᱹ ᱫᱚ, ᱞᱟᱡ ᱦᱚᱸ ᱵᱟᱝ ᱵᱤᱜᱼᱟ᱾ ᱵᱚᱸᱜᱟ ᱵᱩᱨᱩ ᱠᱟᱛᱮ ᱤᱧ ᱢᱚᱱᱮ ᱠᱮᱜᱼᱟ ᱡᱮᱢᱚᱱ ᱞᱟᱡ ᱵᱤᱜ ᱛᱤᱧ, ᱢᱮᱱᱠᱷᱟᱱ ᱞᱟᱡ ᱫᱚ ᱵᱤᱜᱼᱟ ᱥᱮ ᱵᱟᱝ, ᱢᱮᱱᱠᱷᱟᱱ ᱢᱩᱪᱟᱹᱫ ᱫᱷᱟᱹᱵᱤᱡ ᱧᱮᱞᱚᱜᱼᱟ᱾ ᱟᱨᱤᱧ ᱪᱟᱞᱟᱜ ᱠᱟᱱᱟ᱾ ᱵᱷᱟᱴᱳᱨᱟ ᱛᱮᱢᱟ ᱞᱟᱡ ᱵᱟᱝ ᱵᱤᱜ, ᱚᱱᱟ ᱤᱭᱟᱹᱛᱮ ᱪᱷᱳᱞᱟ ᱦᱟᱛᱟᱣ ᱞᱟᱹᱜᱤᱫ ᱯᱷᱮᱨ ᱫᱚᱦᱲᱟ ᱛᱤᱧ ᱪᱟᱞᱟᱣ ᱠᱟᱱᱟ᱾ ᱱᱚᱜᱼᱚ ᱱᱚᱸᱰᱮ ᱯᱮ ᱧᱮᱞ ᱫᱟᱲᱮᱭᱟᱜᱼᱟ, ᱱᱩᱭ ᱫᱚ ᱦᱳᱥᱴᱮᱞ ᱨᱤᱱᱤᱡ ᱥᱟᱱᱟᱢ ᱫᱮᱠᱷᱵᱷᱟᱞ ᱵᱟᱞᱟ ᱣᱟᱨᱰᱮᱱ ᱞᱮ ᱢᱮᱛᱟᱭᱟ᱾ ᱩᱱᱤ ᱜᱮ ᱱᱤᱛᱚᱜ ᱮᱢᱟᱞᱮ ᱠᱟᱱᱟ ᱵᱷᱟᱴᱳᱨᱟ ᱠᱚ, ᱪᱷᱳᱞᱟ ᱠᱚ᱾ ᱛᱚ ᱛᱤᱱᱟᱹᱜ ᱜᱟᱱᱮ ᱤᱢᱟᱹᱧ ᱠᱟᱱᱟ, ᱧᱮᱞ ᱫᱟᱲᱮᱭᱟᱜ ᱠᱟᱱᱟ ᱯᱮ᱾ ᱵᱟᱥ᱾ Thank you, sir. ᱛᱚ ᱢᱟ ᱮᱱᱠᱷᱟᱱ ᱱᱤᱭᱟᱹ ᱧᱮᱞ ᱠᱟᱛᱮ ᱜᱮ ᱤᱧᱟᱹᱜ ᱞᱟᱡ ᱡᱮᱢᱚᱱ ᱵᱤᱜ ᱛᱤᱧ᱾ ᱢᱟ ᱮᱱᱠᱷᱟᱱ ᱟᱯᱮ ᱦᱚᱸ ᱥᱟᱹᱜᱩᱱ ᱢᱩᱪᱟᱹᱫ᱾